ᱢᱟᱭᱟ ᱜᱤᱫᱽᱨᱟᱹ ᱵᱩᱛᱨᱩ, ᱪᱟᱯᱟ ᱠᱟᱛᱟ ᱵᱚᱱ ᱯᱮ, ᱫᱮᱞᱟ᱾ ᱢᱟ᱾ ᱪᱟᱯᱟᱜ ᱞᱟᱦᱟᱭ ᱯᱮᱭᱟ᱾ ᱢᱟᱭᱟ, ᱟᱵᱮᱱ ᱫᱚ ᱪᱮᱫ ᱵᱮᱱ ᱠᱚᱭᱚᱜ ᱠᱟᱫᱟ? ᱪᱟᱯᱟᱜ ᱵᱮᱱ᱾ ᱤᱧ ᱫᱚ ᱥᱟᱱᱟᱢ ᱠᱷᱚᱱ ᱥᱩᱨ ᱨᱮ ᱦᱤᱱᱟᱹᱧ ᱛᱟᱵᱚᱱᱟ, ᱦᱳᱭᱟ᱾ ᱥᱩᱨ ᱠᱚᱜ ᱢᱮᱭᱟ᱾ ᱥᱩᱨ ᱠᱚᱜ ᱛᱟᱞᱟᱝ ᱢᱮ, ᱤᱧ ᱦᱚᱸ ᱡᱷᱟᱹᱞ ᱠᱚᱜᱼᱟ᱾ ᱟᱫᱚ ᱵᱟᱝ ᱭᱟ, ᱤᱧ ᱡᱷᱟᱹᱞ ᱠᱷᱚᱱ ᱵᱤᱪᱚᱞᱯᱩᱨ ᱤᱧ ᱯᱟᱲᱟᱣ ᱠᱚᱣᱟ ᱭᱟ᱾ ᱛᱷᱤᱨ ᱢᱮ, ᱥᱩᱨ ᱠᱚᱜ ᱢᱮ, ᱪᱷᱟᱠᱟᱣ ᱠᱚᱣᱟ ᱠᱚ ᱦᱟᱸᱜ᱾ ᱟᱨᱮ, ᱤᱱᱟᱹᱜ ᱰᱷᱮᱨ ᱜᱩᱞᱤ ᱟᱞᱟᱝ ᱜᱮᱞᱟᱝ ᱡᱤᱛᱟᱹᱣ ᱭᱟ, ᱟᱸᱡᱚᱢ ᱢᱮᱥᱮ᱾ ᱦᱮᱸ ᱢᱟ, ᱟᱪᱪᱷᱟ, ᱤᱧ ᱥᱩᱨ ᱠᱚᱜ ᱠᱟᱱᱟ᱾ ᱤᱧ ᱡᱷᱟᱹᱞ ᱠᱚᱜ ᱠᱟᱱ ᱛᱟᱞᱟᱝ ᱟᱨ ᱵᱤᱪᱚᱞ ᱤᱧ ᱴᱩᱴᱤᱭᱮᱭᱟ᱾ ᱦᱮᱸ ᱢᱟ᱾ ᱤᱧ ᱠᱟᱹᱱᱟᱹᱧ ᱭᱟ᱾ ᱦᱮᱸ᱾ ᱢᱮᱱ ᱧᱮᱞ ᱠᱟᱠᱚ ᱯᱮ, ᱥᱟᱱᱟᱢᱤᱧ ᱦᱟᱨᱟ ᱯᱮᱭᱟ᱾ ᱯᱚᱸᱫᱟ ᱯᱟᱲᱟᱣᱟᱭ ᱜᱮᱭᱟ, ᱪᱟᱞᱟᱜ ᱢᱮ ᱦᱟᱞᱟᱝ ᱠᱚᱢ᱾ ᱢᱤᱫᱴᱮᱡ ᱜᱩᱞᱤ ᱩᱰᱩᱠ ᱮᱱᱟ, ᱢᱟᱱᱮ ᱵᱤᱪᱤᱞᱮ ᱩᱰᱩᱠ ᱮᱱᱟ᱾ ᱦᱮᱸ ᱢᱟ, ᱪᱟᱞᱟᱜ ᱠᱟᱹᱱᱟᱹᱧ, ᱴᱩᱴᱤ ᱢᱮ᱾ ᱛᱤᱱᱟᱹᱜ ᱦᱟᱞᱟᱝ ᱜᱮᱢ ᱞᱟᱹᱭ ᱟᱭᱟ, ᱫᱤᱱ ᱫᱚ ᱤᱧᱟᱹᱜ ᱠᱟᱱᱟ ᱞᱳᱲᱳ, ᱟᱵᱮᱱᱟᱜ ᱫᱚ ᱵᱟᱝ ᱛᱤᱦᱤᱧ ᱫᱚ, ᱵᱩᱡᱷᱟᱹᱣ? ᱜᱮᱨᱣᱟ ᱠᱷᱚᱱ 2 ᱦᱟᱛ ᱯᱷᱟᱨᱟᱠ ᱛᱮᱢ ᱪᱩᱴᱤᱭᱟᱭᱟ, ᱚᱱᱟ ᱜᱮᱢ ᱞᱟᱹᱭᱟ ᱡᱷᱟᱹᱞᱩᱜ ᱟᱹᱧ? ᱚᱱᱟ ᱜᱮ ᱡᱷᱟᱹᱞᱩᱜ ᱥᱟᱱᱟᱭᱮᱭᱟ᱾ ᱤᱧ ᱜᱮ ᱵᱤᱪᱟᱹᱨ, ᱵᱟᱹᱧ ᱡᱷᱟᱹᱞᱩᱜ᱾ ᱵᱤᱪᱟᱹᱨᱤᱧ ᱩᱰᱟᱹᱣᱟ ᱦᱟᱸᱜ᱾ ᱦᱮᱸ ᱢᱟᱭᱟ, ᱟᱵᱨᱤ ᱠᱷᱚᱡ ᱫᱚ ᱟᱢ ᱜᱮ ᱡᱷᱟᱹᱞᱩᱜ ᱢᱮ, ᱵᱟᱹᱧ ᱡᱷᱟᱹᱞᱩᱜᱼᱟ᱾ ᱩᱱᱟᱹᱜ ᱜᱟᱱ ᱟᱹᱱᱴᱤᱞ ᱫᱚᱦᱚ ᱟᱠᱟᱱ ᱛᱟᱦᱮᱱᱟ, ᱢᱤᱫ ᱵᱟᱨ ᱴᱟᱠᱟ ᱦᱩᱭ ᱠᱚᱜ ᱡᱤᱛᱟᱹᱣ ᱞᱮᱱᱠᱷᱟᱱ᱾ ᱱᱤᱛᱚᱜ ᱫᱚ ᱤᱧᱟᱹᱜ ᱨᱟᱡᱽ ᱜᱮ᱾ ᱢᱟᱭᱟ, ᱴᱩᱴᱤ ᱜᱚᱫ ᱢᱮ ᱯᱚᱸᱫᱟ, ᱜᱚᱫᱷᱟ ᱠᱟᱱᱟ ᱵᱮᱱ ᱥᱮ ᱪᱮᱞᱮ ᱜᱟᱫᱷᱟ ᱠᱟᱱᱟ ᱵᱮᱱ ᱭᱟ, ᱵᱟᱱᱟᱨ ᱮᱯᱮᱞ ᱛᱷᱤᱨ ᱠᱟᱜ, ᱴᱩᱴᱤ ᱜᱚᱫ ᱢᱮ ᱡᱚᱞᱫᱤ᱾ ᱮ ᱯᱚᱸᱫᱟ, ᱢᱟᱭᱟ, ᱟᱢ ᱨᱮᱜᱮ ᱟᱥᱨᱟ ᱫᱚᱭᱟ᱾ ᱤᱫᱤ ᱛᱟᱞᱟᱝ ᱢᱮ, ᱵᱟᱠᱷᱟᱱ ᱢᱩᱨ ᱦᱚᱸ ᱵᱟᱢ ᱟᱹᱜᱩᱭ ᱛᱟᱞᱟᱝ ᱦᱟᱸᱜ ᱟᱢ ᱢᱟ᱾ ᱟᱨᱮ ᱟᱞᱚᱢ ᱴᱮᱱᱥᱚᱱᱟᱭᱟ, ᱤᱧ ᱦᱤᱱᱟᱹᱧᱟ, ᱤᱧ ᱤᱫᱤ ᱛᱟᱞᱟᱝ ᱱᱟᱥᱮ ᱢᱩᱨ ᱫᱚ ᱪᱮᱫ, ᱥᱟᱱᱟᱢ ᱤᱫᱤᱭᱟ ᱦᱟᱸᱜ᱾ ᱟᱹᱰᱤ ᱮᱢ ᱜᱟᱹᱥᱤᱭᱮᱫᱟᱭᱟ, ᱴᱩᱴᱤ ᱜᱚᱫ ᱢᱮ ᱡᱚᱞᱫᱤ᱾ ᱳᱦᱳ, ᱥᱟᱱᱟᱢ ᱠᱚ ᱴᱩᱴᱤ ᱠᱮᱫᱟᱭᱟ᱾ ᱱᱤᱛᱚᱜ ᱫᱚ ᱤᱧᱟᱹᱜ ᱨᱟᱡᱽ ᱜᱮ᱾ ᱳᱦᱳ, ᱵᱟᱝᱞᱟᱧ ᱪᱷᱟᱴᱟᱣ ᱵᱟᱝᱞᱟ᱾ ᱥᱟᱞᱟ ᱥᱟᱱᱟᱢ ᱭᱟ ᱪᱷᱟᱴᱟᱣ ᱪᱟᱵᱟᱭᱮᱜᱼᱟ᱾ ᱮ, ᱵᱟᱹᱭ ᱵᱟᱹᱭ ᱛᱮ ᱴᱩᱴᱤ ᱵᱟᱝ ᱭᱟ, ᱡᱳᱨ ᱛᱮ᱾ ᱳᱦᱳ, ᱞᱚᱜ ᱠᱟᱱ ᱛᱟᱭ ᱜᱮᱭᱟ᱾ ᱵᱟᱥᱮ ᱤᱧ ᱫᱚ ᱤᱱᱟᱹᱜ ᱜᱮ ᱛᱤᱧ ᱫᱟᱲᱮ, ᱤᱱᱟᱹᱜ ᱵᱟᱹᱭ ᱵᱟᱹᱭ ᱛᱮᱜᱮ᱾ ᱴᱷᱟᱯ᱾ ᱫᱩᱨ, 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 ᱵᱚᱦᱩᱛ ᱫᱩᱨ᱾ ᱫᱩᱨᱤᱧ ᱞᱟᱹᱭ ᱞᱟᱦᱟ ᱠᱟᱫᱟ ᱤᱧ, ᱫᱩᱨ᱾ ᱴᱷᱟᱯ ᱤᱧ ᱞᱟᱹᱭ ᱞᱟᱦᱟ ᱠᱟᱫᱟ ᱤᱧ᱾ ᱵᱚᱦᱩᱛ ᱫᱩᱨ᱾ ᱠᱤᱛᱱᱟ ᱫᱩᱨ ᱭᱟ? ᱵᱚᱦᱩᱛ ᱫᱩᱨ᱾ ᱠᱤᱛᱱᱟ ᱫᱩᱨ? ᱵᱚᱦᱩᱛ ᱫᱩᱨ᱾ ᱦᱮᱸ, ᱢᱟᱭᱟ ᱫᱩᱨ ᱱᱚᱯᱚᱲ ᱢᱮ᱾ ᱱᱩᱭ ᱴᱳᱞ ᱛᱮᱜᱮ ᱟᱹᱰᱤ ᱤᱫᱤᱭᱮᱫᱟᱭ᱾ ᱪᱟᱯᱟᱜ ᱟᱜ ᱜᱚᱜ ᱠᱟᱭ ᱛᱮ᱾ ᱚᱱᱛᱮ ᱜᱮ ᱪᱟᱞᱟᱜ ᱠᱟᱱ ᱛᱟᱦᱮᱱᱟ, ᱚᱱᱛᱮ ᱫᱚᱢ ᱫᱩᱨ ᱠᱮᱫᱟ? ᱪᱮᱫ ᱟᱫᱚ ᱤᱧ ᱫᱚ ᱡᱟᱦᱟᱸ ᱥᱮᱫ ᱜᱤᱧ ᱫᱩᱨ ᱭᱟ᱾ ᱫᱩᱨ ᱤᱧ ᱞᱟᱹᱭ ᱞᱮᱫᱟ ᱵᱟᱹᱦᱩ, ᱫᱩᱨ᱾ ᱟᱨ ᱭᱟ ᱢᱚᱡᱽ ᱮᱥᱮᱫ ᱴᱩᱞ ᱠᱚ ᱪᱟᱯᱟᱜ ᱟᱜ ᱠᱟᱛᱮ᱾